ᱫᱮᱵᱤ ᱯᱩᱡᱟᱹ ᱟᱨ ᱠᱟᱹᱞᱤ ᱯᱩᱡᱟᱹ ᱛᱟᱭᱚᱢ ᱧᱮᱞ ᱮᱱᱟ ᱠᱟᱨᱛᱤᱠ ᱯᱩᱡᱟᱹ᱾ ᱱᱚᱣᱟ ᱠᱟᱨᱛᱤᱠ ᱯᱩᱡᱟᱹ ᱫᱚ ᱡᱟᱹᱥᱛᱤ ᱠᱟᱭᱛᱮ ᱧᱮᱞᱚᱜᱚᱜ ᱠᱟᱱᱟ ᱳᱭᱮᱥᱴ ᱵᱮᱝᱜᱚᱞ ᱨᱮᱱᱟᱜ ᱢᱩᱨᱥᱤᱫᱟᱵᱟᱫᱽ ᱨᱮ᱾ ᱢᱮᱱᱫᱚ ᱢᱩᱨᱥᱤᱫᱟᱵᱟᱫᱽ ᱦᱚᱱᱚᱛ ᱨᱮᱭᱟᱜ ᱵᱮᱞᱰᱟᱸᱜᱟ ᱴᱚᱴᱷᱟ ᱨᱮ ᱧᱮᱞ ᱧᱟᱢ ᱮᱱᱟ ᱢᱤᱫᱴᱟᱝ ᱵᱷᱮᱜᱟᱨ ᱪᱤᱛᱟᱹᱨ᱾ ᱧᱮᱞ ᱮᱱᱟ ᱡᱟᱦᱟᱸ ᱨᱮ ᱥᱤᱵ, ᱜᱟᱱᱮᱥ, ᱠᱟᱨᱛᱤᱠ, ᱦᱚᱱᱩᱢᱟᱱ, ᱞᱚᱠᱥᱢᱤ ᱥᱟᱶᱛᱮ ᱟᱨᱦᱚᱸ ᱟᱹᱰᱤ ᱜᱟᱱ ᱵᱚᱸᱜᱟ ᱵᱩᱨᱩ ᱠᱚ ᱯᱩᱡᱟᱹ ᱟᱠᱚ ᱠᱟᱱᱟ ᱟᱨ ᱩᱱᱠᱩ ᱡᱚᱛᱚ ᱠᱚ ᱟᱛᱮᱫ ᱰᱟᱦᱟᱨ ᱨᱮᱠᱚ ᱛᱟᱲᱟᱢ ᱠᱮᱫᱟ ᱟᱨ ᱚᱱᱟ ᱠᱟᱹᱢᱤ ᱦᱚᱨᱟ ᱨᱮ ᱦᱟᱡᱟᱨ ᱦᱟᱡᱟᱨ ᱦᱚᱲ ᱥᱮᱞᱮᱫ ᱠᱚ ᱛᱟᱦᱮᱸ ᱞᱮᱱᱟ᱾ ᱵᱷᱮᱜᱟᱨ ᱵᱷᱮᱜᱟᱨ ᱴᱷᱟᱶ ᱨᱮ ᱧᱮᱞᱚᱜ ᱠᱟᱱᱟ, ᱱᱤᱛ ᱦᱚᱸ ᱯᱩᱡᱟᱹ ᱠᱟᱹᱢᱤ ᱦᱚᱨᱟ ᱠᱚᱫᱚ ᱵᱟᱝ ᱪᱟᱵᱟ ᱟᱠᱟᱱᱟ᱾ ᱱᱤᱛ ᱦᱚᱸ ᱯᱩᱡᱟᱹ ᱠᱟᱹᱢᱤ ᱦᱚᱨᱟ ᱠᱚᱫᱚ ᱞᱮᱛᱟᱲ ᱜᱮ ᱢᱮᱱᱟᱜ ᱟᱠᱟᱫᱟ᱾ ᱡᱟᱦᱟᱸ ᱞᱮᱠᱟ ᱵᱟᱲᱟᱭᱮᱱᱟ, ᱫᱮᱵᱤ ᱯᱩᱡᱟᱹ, ᱠᱟᱹᱞᱤ ᱯᱩᱡᱟᱹ ᱦᱚᱸ ᱯᱟᱨᱚᱢᱮᱱᱟ, ᱢᱮᱱᱠᱷᱟᱱ ᱚᱱᱟ ᱥᱟᱶ ᱥᱟᱶᱛᱮ ᱡᱟᱦᱟᱸ ᱠᱟᱨᱛᱤᱠ ᱪᱟᱸᱫᱳ ᱨᱮ ᱠᱟᱨᱛᱤᱠ ᱯᱩᱡᱟᱹ ᱫᱚ ᱮᱛᱚᱦᱚᱵ ᱟᱠᱟᱱᱟ, ᱚᱱᱟ ᱠᱟᱨᱛᱤᱠ ᱯᱩᱡᱟᱹ ᱞᱟᱥᱟᱲᱦᱮᱫ ᱛᱮᱜᱮ ᱠᱟᱨᱛᱤᱠᱟᱜ ᱫᱚ ᱟᱹᱰᱤ ᱴᱷᱟᱶ ᱨᱮ ᱵᱚᱸᱜᱟ ᱵᱩᱨᱩ ᱠᱚ ᱦᱩᱭᱩᱜ ᱠᱟᱱᱟ᱾ ᱚᱱᱟ ᱥᱟᱶᱛᱮ ᱵᱟᱰᱟᱭᱚᱜ ᱠᱟᱱᱟ, ᱡᱟᱦᱟᱸ ᱫᱚ ᱵᱷᱮᱜᱟᱨ ᱵᱷᱮᱜᱟᱨ ᱴᱷᱟᱶ ᱨᱮ ᱥᱤᱵ, ᱜᱚᱱᱮᱥ, ᱠᱟᱨᱛᱤᱠ, ᱦᱚᱱᱩᱢᱟᱱ, ᱞᱚᱠᱠᱷᱤ ᱥᱟᱶᱛᱮ ᱡᱟᱦᱟᱸ ᱫᱮᱵ ᱫᱮᱵᱤ ᱠᱚ ᱢᱮᱱᱟᱜ ᱟᱠᱟᱫ ᱠᱚᱣᱟ, ᱩᱱᱠᱩ ᱦᱚᱸᱠᱚ ᱯᱩᱡᱟᱹ ᱛᱟᱨᱟᱣ ᱠᱚ ᱠᱟᱱᱟ᱾ ᱱᱚᱝᱠᱟᱱ ᱢᱤᱫ ᱪᱤᱛᱟᱹᱨ ᱡᱟᱦᱟᱸ ᱫᱚ ᱧᱮᱞ ᱮᱱᱟ ᱳᱭᱮᱥᱴ ᱵᱮᱝᱜᱚᱞ ᱯᱚᱱᱚᱛ ᱢᱩᱨᱥᱤᱫᱟᱵᱟᱫᱽ ᱦᱚᱱᱚᱛ ᱨᱮᱭᱟᱜ ᱵᱮᱞᱰᱟᱸᱜᱟ ᱴᱚᱴᱷᱟ ᱨᱮ, ᱡᱟᱦᱟᱸ ᱫᱚ ᱟᱹᱰᱤ ᱞᱮᱠᱟᱱ ᱫᱮᱵ ᱫᱮᱵᱤ ᱥᱮ ᱵᱚᱸᱜᱟ ᱵᱩᱨᱩ ᱠᱚ ᱯᱩᱡᱟᱹᱣᱟᱜ ᱠᱚᱣᱟ ᱟᱨ ᱯᱩᱡᱟᱹ ᱛᱟᱭᱚᱢ ᱥᱚᱦᱚᱨ ᱨᱮ ᱯᱚᱫᱚᱡᱟᱛᱨᱟ ᱠᱚ ᱠᱚᱨᱟᱣ ᱠᱮᱫᱟ᱾ ᱚᱱᱟ ᱯᱚᱫᱚᱡᱟᱛᱨᱟ ᱥᱮ ᱛᱟᱲᱟᱢ ᱰᱟᱦᱟᱨ ᱨᱮ ᱧᱮᱞ ᱮᱱᱟ ᱡᱷᱚᱛᱚ ᱵᱚᱸᱜᱟ ᱵᱩᱨᱩ ᱠᱚ ᱱᱤᱭᱮᱛᱮ ᱚᱱᱟ ᱰᱟᱦᱟᱨ ᱨᱮᱫᱚ ᱦᱚᱲ ᱠᱚ ᱪᱟᱞᱟᱣ ᱞᱮᱱᱟ᱾ ᱵᱟᱰᱟᱭᱚᱜ ᱠᱟᱱᱟ, ᱚᱱᱟ ᱵᱚᱸᱜᱟ ᱵᱩᱨᱩ ᱱᱤᱭᱮᱛᱮ ᱛᱟᱲᱟᱢ ᱰᱟᱦᱟᱨ ᱠᱟᱹᱢᱤ ᱦᱚᱨᱟ ᱫᱚ ᱟᱹᱰᱤ ᱥᱮᱫᱟᱭ ᱠᱷᱚᱱ ᱜᱮ ᱦᱩᱭ ᱦᱤᱡᱩᱜ ᱠᱟᱱᱟ᱾ বাবা শিব, বাবাকে ওই জন্য বেশি পুজো বাবাকেই করে এরা। আর তার পাশাপাশি কার্তিকের সংখ্যা কমে গেছিলো, এবার দেখছি অনেক কার্তিক হয়েছে। বেলডাঙ্গা পৌরসভা এলাকা ছাড়াও পার্শ্ববর্তী বাঁশচাতর, মাড্ডা, বিষমপুকুর, বিভিন্ন জায়গার থেকেও প্রতিমা চলে আসছে শহরে, যার জন্য আরও বেশি ভিড় হচ্ছে এবং রাস্তায় যানজট লেগে, যান মানে মানুষের জট পেকে হয়ে যাচ্ছে। তবুও এত জটের মধ্যে পুলিশ প্রশাসন, পৌরসভার সহায়তায় নির্বিঘ্নেই এই কার্তিক লড়াই প্রতি বছরই সম্পন্ন হয়, এবারও হবে বলে আশা করা যাচ্ছে। বিগত কত বছর ধরে হয়ে আসছে এই কার্তিক লড়াই? এই কার্তিক লড়াই যা বলে এখানকার প্রাচীন লোকরা প্রায় 200 বছরের কাছাকাছি। তখন ছোট করে হতো, হয়তো ওই বাথান করে শিব বেরোতো, তার সাথে আর কিছু বেরোতো। তো বছরে বছর পর, প্রতি বছরই কিছু বাড়তে বাড়তে এখন প্রায় 200-250 প্রতিমা বেলডাঙা জুড়ে। ᱟᱰᱮ ᱴᱚᱞᱟ ᱨᱮᱱ ᱦᱚᱲᱟᱜ ᱞᱟᱹᱭ, ᱚᱸᱰᱮ ᱫᱚ ᱚᱱᱟ ᱛᱟᱲᱟᱢ ᱰᱟᱦᱟᱨ ᱠᱟᱹᱢᱤ ᱦᱚᱨᱟ ᱧᱮᱞ ᱞᱟᱹᱜᱤᱫ ᱛᱮ ᱥᱮ ᱵᱚᱸᱜᱟ ᱟᱥᱮᱱ ᱠᱟᱹᱢᱤ ᱦᱚᱨᱟ ᱧᱮᱞ ᱞᱟᱹᱜᱤᱫ ᱛᱮ ᱡᱟᱣ ᱥᱮᱨᱢᱟ ᱜᱮ ᱦᱟᱡᱟᱨ ᱦᱟᱡᱟᱨ ᱦᱚᱲ ᱠᱚ ᱡᱟᱣᱨᱟᱜᱼᱟ, ᱡᱟᱦᱟᱸ ᱫᱚ ᱚᱸᱰᱮᱱᱟᱜ ᱛᱟᱲᱟᱢ ᱰᱟᱦᱟᱨ ᱥᱮ ᱵᱚᱸᱜᱟ ᱟᱥᱮᱱ ᱠᱟᱹᱢᱤ ᱦᱚᱨᱟ ᱧᱮᱞ ᱛᱮᱜᱮ ᱥᱟᱱᱟᱢ ᱦᱚᱲ ᱠᱚ ᱢᱟᱹᱞᱩᱝ ᱩᱛᱟᱹᱨᱚᱜᱼᱟ᱾ ᱡᱟᱦᱟᱸ ᱵᱚᱸᱜᱟ ᱠᱚ ᱟᱥᱮᱱ ᱠᱚᱣᱟ, ᱩᱱᱠᱩ ᱫᱚ ᱡᱷᱚᱛᱚ ᱜᱮ ᱜᱚᱜ ᱠᱟᱛᱮ ᱠᱚ ᱟᱥᱮᱱ ᱠᱚᱣᱟ ᱟᱨ ᱢᱤᱢᱤᱫ ᱜᱚᱴᱮᱡ ᱵᱚᱸᱜᱟ ᱫᱚᱠᱚ ᱩᱥᱩᱞᱟ 20 ᱯᱷᱤᱴ ᱠᱷᱚᱱ 25 ᱯᱷᱤᱴ᱾ 4-5 বছর হবে আসা হচ্ছে। এখানে কি প্রতি বছরই আসেন? হ্যাঁ, প্রতি বছরই আসি একবার করে। কেমন লাগে আজকের দিনে? ভালো লাগে। পূর্বের কোনো অভিজ্ঞতা এখানে এসছেন? না, তার আগে থেকে আসিনি কখনো। আজকে এখন পর্যন্ত দেখলেন, কটা ঠাকুর দেখলেন? প্রায় 25খানা মতো হলো। ᱟᱰᱮ ᱴᱚᱞᱟ ᱨᱮᱱ ᱦᱚᱲᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱡᱟᱦᱟᱸ ᱵᱚᱸᱜᱟ ᱟᱥᱮᱱ ᱠᱟᱹᱢᱤ ᱦᱚᱨᱟ ᱢᱮᱱᱟᱜ ᱟᱠᱟᱫᱟ, ᱚᱸᱰᱮ ᱫᱚ ᱧᱮᱞᱚᱜᱼᱟ ᱚᱠᱚᱭ ᱵᱚᱸᱜᱟ ᱞᱟᱦᱟᱨᱮ ᱪᱟᱞᱟᱣ ᱫᱟᱲᱮᱭᱟᱜ ᱠᱟᱱᱟ, ᱡᱟᱦᱟᱸ ᱫᱚ ᱥᱤᱵ ᱟᱨ ᱠᱟᱨᱛᱤᱠ ᱵᱚᱸᱜᱟ, ᱩᱱᱠᱤᱱ ᱫᱚ ᱞᱟᱦᱟ ᱛᱟᱭᱱᱚᱢ ᱜᱮᱠᱤᱱ ᱪᱟᱞᱟᱜᱼᱟ᱾ ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱚᱠᱟ ᱚᱠᱛᱚ ᱥᱤᱵ ᱵᱚᱸᱜᱟᱭ ᱞᱟᱦᱟᱜ ᱠᱷᱟᱱ, ᱚᱠᱟ ᱚᱠᱛᱚ ᱫᱚ ᱠᱟᱨᱛᱤᱠ ᱵᱚᱸᱜᱟᱭ ᱞᱟᱦᱟᱜᱼᱟ᱾ ᱱᱚᱝᱠᱟ ᱜᱮ ᱩᱱᱠᱤᱱ ᱫᱚ ᱚᱨᱟ ᱚᱨᱮ ᱠᱤᱱ ᱪᱟᱞᱟᱜᱼᱟ᱾ তো বাড়ি এখানেই, বেলডাঙাতে জন্ম আমার, বিয়ে হয়েছে বহরমপুরে, ওখান থেকে এসেছি দেখার জন্য। প্রতি বছর কি আসেন? প্রত্যেক বছর আসি। কেমন লাগে এই জায়গাটা? দারুণ, ছোট থেকে দেখছি, বাবার বাড়ি আমার জায়গা, এখান থেকে ছোট থেকে দেখি, খুবই ভালো। যত দিন যাচ্ছে তত আরও ডেভেলপ হচ্ছে, খুব ভালো। কি বলবেন এই বেলডাঙার ঐতিহ্য কার্তিক মেলায়? কি বলার কিছু নেই, মানে এত সুন্দর হয়, দারুণ, মানে সব দিক থেকে পুলিশ, দারুণ, দারুণ, কিছু বলার নেই আমার। ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱥᱤᱵ ᱨᱮᱱ ᱠᱚᱲᱟ ᱠᱟᱱᱟᱭ ᱠᱟᱨᱛᱤᱠ, ᱢᱮᱱᱠᱷᱟᱱ ᱠᱟᱨᱛᱤᱠᱟᱜ ᱯᱩᱡᱟᱹ ᱨᱮ ᱥᱤᱵ ᱦᱚᱸᱭ ᱛᱟᱦᱮᱱ ᱠᱟᱱᱟ᱾ ᱚᱱᱟ ᱥᱟᱶᱛᱮ ᱮᱴᱟᱜ ᱮᱴᱟᱜ ᱵᱚᱸᱜᱟ ᱵᱩᱨᱩ ᱠᱚᱦᱚᱸ ᱠᱟᱨᱛᱤᱠ ᱪᱟᱸᱫᱳ ᱨᱮᱫᱚ ᱯᱩᱡᱟᱹ ᱠᱚ ᱡᱚᱢᱮᱫ ᱠᱟᱱᱟ᱾ ᱟᱨ ᱯᱩᱡᱟᱹ ᱛᱟᱭᱚᱢ ᱧᱮᱞᱚᱜ ᱠᱟᱱᱟ, ᱵᱮᱞᱰᱟᱸᱜᱟ ᱥᱚᱦᱚᱨ ᱨᱮ ᱡᱷᱚᱛᱚ ᱵᱚᱸᱜᱟ ᱜᱮᱠᱚ ᱟᱥᱮᱱᱮᱫ ᱠᱚᱣᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱱᱤᱭᱟᱹ ᱵᱚᱸᱜᱟ ᱟᱥᱮᱱ ᱠᱟᱹᱢᱤ ᱦᱚᱨᱟ ᱫᱚ ᱠᱷᱟᱹᱞᱤ ᱛᱤᱦᱤᱧ ᱜᱟᱯᱟᱱᱟᱜ ᱫᱚ ᱵᱟᱝ ᱠᱟᱱᱟ᱾ ᱟᱹᱰᱤ ᱥᱮᱫᱟᱭ ᱠᱷᱚᱱ ᱫᱚ ᱵᱟᱝᱢᱟ ᱚᱱᱟ ᱥᱚᱦᱚᱨ ᱨᱮᱫᱚ ᱵᱚᱸᱜᱟ ᱫᱚᱠᱚ ᱟᱥᱮᱱᱚᱜ ᱠᱚ ᱜᱮᱭᱟ ᱟᱨ ᱱᱟᱭᱛᱮ ᱱᱟᱯᱟᱭ ᱛᱮ ᱡᱷᱚᱛᱚ ᱦᱚᱲ ᱜᱮ ᱠᱩᱥᱤ ᱛᱮ ᱨᱟᱹᱥᱠᱟᱹ ᱛᱮ ᱧᱮᱞ ᱠᱟᱛᱮ ᱟᱹᱰᱤ ᱨᱟᱹᱥᱠᱟᱹ ᱠᱚ ᱟᱴᱠᱟᱨ ᱡᱚᱝ ᱠᱟᱱᱟ᱾ ᱱᱚᱣᱟ ᱠᱟᱛᱷᱟ ᱦᱚᱸᱠᱚ ᱞᱟᱹᱭᱟᱜ ᱠᱟᱱᱟ, ᱡᱟᱦᱟᱸ ᱦᱚᱲ ᱠᱚᱣᱟᱜ ᱮᱴᱠᱮᱴᱚᱬᱮ ᱡᱟᱛᱮ ᱟᱞᱚ ᱦᱩᱭᱩᱜ ᱢᱟ, ᱚᱱᱟ ᱵᱟᱠᱷᱨᱟ ᱛᱮ 800 ᱠᱷᱚᱱ 900 ᱦᱟᱹᱵᱤᱡ ᱯᱩᱞᱤᱥ ᱠᱚᱨᱢᱤ ᱚᱱᱟᱨᱮ ᱥᱮᱴᱮᱨ ᱠᱚ ᱛᱟᱦᱮᱱ ᱠᱟᱱᱟ ᱟᱨ ᱡᱷᱚᱛᱚ ᱞᱮᱠᱟᱱᱟᱜ ᱛᱩᱱᱠᱷᱤ ᱛᱚᱞᱟᱥ ᱩᱱᱠᱩ ᱯᱩᱞᱤᱥ ᱠᱟᱹᱢᱤᱭᱟᱹᱨ ᱠᱚᱠᱚ ᱫᱚᱦᱚᱭᱮᱫ ᱠᱟᱱᱟ᱾ ᱛᱟᱲᱟᱢ ᱰᱟᱦᱟᱨ ᱨᱮ ᱥᱮᱞᱮᱫ ᱟᱠᱟᱱ ᱥᱟᱱᱟᱢ ᱦᱚᱲ ᱜᱮ ᱡᱟᱛᱮ ᱱᱟᱭᱛᱮ ᱱᱟᱯᱟᱭ ᱛᱮ ᱵᱚᱸᱜᱟ ᱠᱚ ᱧᱮᱞ ᱫᱟᱲᱮᱭᱟᱠᱚ ᱢᱟ, ᱵᱚᱸᱜᱟ ᱠᱚ ᱟᱥᱮᱱ ᱫᱟᱲᱮᱭᱟᱠᱚ ᱢᱟ, ᱡᱟᱦᱟᱱ ᱮᱴᱠᱮᱴᱚᱬᱮ ᱡᱟᱛᱮ ᱟᱞᱚ ᱦᱩᱭᱩᱜ, ᱚᱱᱟ ᱠᱷᱟᱹᱛᱤᱨ ᱛᱮ ᱯᱩᱞᱤᱥ ᱫᱚ ᱥᱮᱴᱮᱨ ᱠᱚ ᱛᱟᱦᱮᱱ ᱠᱟᱱᱟ᱾ ᱡᱟᱦᱟᱸᱭᱟᱜ ᱡᱩᱫᱤ ᱚᱱᱟ ᱵᱚᱸᱜᱟ ᱟᱥᱮᱱ ᱠᱟᱹᱢᱤ ᱦᱚᱨᱟ ᱨᱮ ᱮᱴᱠᱮᱴᱚᱬᱮ ᱦᱩᱭ ᱞᱮᱱᱠᱷᱟᱱ, ᱩᱱᱠᱩ ᱫᱚ ᱥᱚᱸᱜᱮ ᱥᱚᱸᱜᱮ ᱛᱮ ᱯᱩᱞᱤᱥ ᱠᱚ ᱩᱫᱽᱫᱷᱟᱹᱨᱮᱫ ᱠᱚᱣᱟ ᱟᱨ ᱱᱟᱯᱟᱭ ᱴᱷᱟᱶ ᱨᱮᱠᱚ ᱤᱫᱤᱭᱮᱫ ᱠᱚᱣᱟ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱚᱱᱟ ᱵᱚᱸᱜᱟ ᱟᱥᱮᱱ ᱠᱟᱹᱢᱤ ᱦᱚᱨᱟ ᱨᱮᱫᱚ ᱢᱟᱭᱤᱠ ᱠᱚ ᱰᱤᱡᱮ ᱠᱚᱢᱟ ᱢᱮᱱᱟᱜ ᱜᱮ, ᱢᱮᱱᱠᱷᱟᱱ ᱥᱟᱭ ᱥᱟᱭ ᱰᱷᱟᱠ ᱦᱚᱸ ᱥᱮᱴᱮᱨ ᱛᱟᱦᱮᱱ ᱠᱟᱱᱟ᱾ ᱢᱩᱨᱥᱤᱫᱟᱵᱟᱫᱽ ᱠᱷᱚᱱ ᱜᱳᱯᱟᱞ ᱴᱷᱟᱹᱠᱩᱨᱟᱜ ᱨᱤᱯᱳᱨᱴ, ᱴᱨᱟᱭᱤᱵᱽ ᱴᱤᱵᱷᱤ᱾